ᱚᱱᱚᱬᱦᱮ ᱨᱮᱭᱟᱜ ᱧᱩᱛᱩᱢ ᱡᱤᱣᱤ ᱥᱮᱸᱜᱮᱞ᱾ ᱚᱱᱚᱞᱤᱭᱟᱹ ᱠᱷᱮᱨᱣᱟᱞ ᱥᱚᱨᱮᱱ᱾ ᱱᱤᱛ ᱦᱚᱸ ᱥᱮᱫᱟᱭ ᱞᱮᱠᱟᱜᱮ ᱨᱮᱸᱜᱮᱡ ᱰᱷᱮᱨᱮ ᱰᱷᱮᱨᱮ, ᱨᱩᱣᱟᱹ ᱦᱟᱹᱥᱩ ᱛᱮ ᱠᱮᱦᱮᱨ ᱠᱮᱦᱮᱨ, ᱢᱩᱨᱩᱠ ᱞᱮᱞᱦᱟ ᱫᱩᱫᱷᱟᱹᱣ ᱞᱟᱹᱨᱭᱟᱹ ᱛᱮ ᱥᱟᱵᱮᱨ ᱥᱟᱡᱟᱣ ᱴᱚᱞᱟ ᱯᱟᱲᱟ᱾ ᱯᱷᱩᱨᱜᱟᱹᱞ ᱛᱟᱭᱚᱢ ᱱᱟᱜᱟᱨ ᱨᱮᱱᱟᱜ ᱪᱚᱦᱚᱠ ᱢᱚᱦᱚᱠᱟᱣ ᱟᱠᱟᱱᱟ᱾ ᱵᱤᱡᱽᱞᱤ ᱢᱟᱨᱥᱟᱞ ᱛᱮ ᱟᱨᱥᱟᱞ ᱟᱠᱟᱱᱟ᱾ ᱞᱩᱯᱚᱜ ᱞᱮᱸᱫᱽᱨᱮᱡ ᱦᱚᱲ ᱠᱚ ᱥᱩᱠ ᱜᱟᱵᱮ ᱠᱩᱠᱢᱩ ᱨᱮᱠᱚ ᱠᱷᱟᱹᱞᱤ ᱟᱠᱟᱱᱟ᱾ ᱪᱤᱠᱟᱹ ᱛᱮᱠᱚ ᱩᱭᱦᱟᱹᱨᱟ ᱴᱚᱞᱟ ᱯᱟᱲᱟ ᱨᱮᱱ ᱩᱱᱠᱩ ᱦᱚᱲᱟᱜ ᱠᱟᱛᱷᱟ? ᱡᱤᱣᱤ ᱥᱮᱸᱜᱮᱞ ᱟᱛᱟᱨ ᱛᱚᱨᱚᱡ ᱮᱫᱟᱭ ᱟᱸᱥ ᱠᱩᱠᱢᱩ᱾ ᱨᱚᱸᱜᱚᱜ ᱠᱟᱱᱟ ᱟᱹᱠᱷᱤᱨ ᱨᱮᱱ ᱵᱟᱹᱵᱩ ᱢᱟᱹᱭᱟᱜ ᱵᱟᱧᱪᱟᱣ ᱰᱟᱦᱟᱨ᱾ ᱥᱮᱸᱜᱮᱞ ᱥᱮᱸᱜᱮᱞ, ᱞᱟᱡ ᱨᱮ, ᱢᱚᱪᱟ ᱨᱮ, ᱠᱚᱲᱟᱢ ᱨᱮ, ᱡᱤᱣᱤ ᱨᱮ᱾ ᱞᱚᱜ ᱠᱟᱱᱟ ᱡᱟᱸᱜᱟ, ᱛᱤ, ᱢᱮᱫ, ᱞᱩᱛᱩᱨ᱾ ᱢᱮᱱᱠᱷᱟᱱ ᱚᱠᱚᱭ ᱠᱷᱟᱹᱛᱤᱨ? ᱮᱦᱚ ᱱᱟᱪᱟᱨᱤᱭᱟᱹ, ᱮᱦᱚ ᱴᱚᱞᱟ ᱯᱟᱲᱟ ᱨᱮᱱ ᱢᱟᱹᱱᱢᱤ ᱠᱚ, ᱧᱟᱢᱮᱫᱟ ᱯᱮ ᱪᱮᱫ? ᱥᱠᱩᱞ ᱵᱟᱹᱱᱩᱜ, ᱦᱟᱥᱯᱟᱛᱟᱞ ᱵᱟᱹᱱᱩᱜ, ᱧᱩ ᱫᱟᱜ ᱵᱟᱹᱱᱩᱜ, ᱫᱟᱜ ᱯᱟᱴᱟᱱ ᱵᱟᱹᱱᱩᱜ, ᱦᱚᱨ ᱰᱟᱦᱟᱨ ᱵᱟᱹᱱᱩᱜ, ᱠᱷᱮᱞᱳᱰ ᱰᱟᱹᱦᱤ ᱵᱟᱹᱱᱩᱜ᱾ ᱮᱱᱛᱮ ᱨᱮᱦᱚᱸ ᱟᱯᱮ ᱫᱚ ᱵᱷᱳᱴ ᱯᱮ ᱮᱢᱟ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱜᱩᱡᱩᱜ ᱞᱟᱹᱜᱤᱫ ᱥᱮ ᱵᱟᱧᱪᱟᱜ ᱞᱟᱹᱜᱤᱫ? ᱰᱚᱱ, ᱨᱟᱡᱽᱱᱤᱛᱤ ᱰᱚᱱ᱾ ᱦᱮᱸᱫᱮ ᱥᱟᱹᱞᱩᱛᱮ ᱵᱟᱸᱫᱮ ᱠᱟᱛᱮ, ᱢᱮᱫᱦᱟ ᱨᱮ ᱠᱩᱣᱟᱹ ᱚᱡᱚᱜ ᱠᱟᱛᱮ, ᱠᱚᱞᱚᱢ ᱪᱟᱨᱮᱡ ᱟᱛᱮ, ᱦᱤ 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 ᱞᱟᱸᱫᱟ ᱠᱟᱛᱮ ᱡᱚᱢ ᱪᱟᱵᱟᱭᱮᱫᱟᱭ ᱟᱯᱮᱭᱟᱜ ᱡᱩᱢᱤᱫ ᱫᱟᱲᱮ᱾ ᱚᱱᱟᱛᱮ ᱟᱛᱳ ᱟᱛᱳ ᱛᱟᱯᱟᱢ ᱜᱚᱯᱚᱡ, ᱵᱚᱭᱦᱟ ᱵᱚᱭᱦᱟ ᱧᱮᱞᱛᱮ ᱰᱟᱴᱟᱭ ᱛᱚᱜᱚᱡ᱾ ᱥᱩᱞᱩᱠ ᱥᱟᱹᱜᱟᱹᱭ ᱵᱟᱸᱫᱤ ᱯᱮ ᱦᱩᱲᱩᱝ ᱵᱚᱜᱚᱡ, ᱩᱱᱠᱩ ᱫᱚ ᱱᱚᱣᱟ ᱜᱮᱛᱚ ᱠᱚ ᱠᱷᱚᱡᱚᱜ᱾ ᱟᱵᱚᱱᱟᱜ ᱡᱩᱢᱤᱫ ᱫᱟᱲᱮ ᱢᱟᱱᱛᱟᱨ ᱛᱮ ᱨᱟᱹᱯᱩᱫ ᱠᱟᱛᱮ, ᱩᱱᱠᱩ ᱵᱟᱹᱵᱩ ᱠᱚ ᱠᱳᱢᱲᱳ ᱞᱮᱠᱟ ᱫᱟᱣ ᱧᱮᱞ ᱠᱟᱛᱮ, ᱟᱵᱚ ᱠᱚ ᱞᱟᱡ ᱨᱮ ᱛᱷᱤᱭᱟᱹ ᱠᱟᱛᱮ, ᱰᱟᱸᱰᱟ ᱞᱤᱠ ᱞᱤᱠ ᱞᱚᱠᱲᱮ ᱠᱟᱛᱮ ᱨᱟᱡᱽ ᱢᱟᱪᱟ ᱨᱮᱠᱚ ᱫᱩᱲᱩᱵᱚᱜ ᱠᱟᱱᱟ᱾ ᱠᱚᱲᱟᱢ ᱞᱮᱵᱮᱫ ᱠᱟᱛᱮ ᱠᱟᱞᱟᱝ ᱰᱚᱞᱟᱝ ᱵᱚᱱ ᱵᱷᱚᱭᱞᱟᱝ ᱟᱠᱟᱱᱟ᱾ ᱨᱮᱸᱜᱮᱡ ᱫᱚᱨᱭᱟ ᱛᱮ ᱫᱩᱠᱷᱟᱹᱞᱤ ᱫᱚᱨᱭᱟ ᱨᱮ, ᱢᱩᱨᱩᱠ ᱫᱚᱨᱭᱟ ᱨᱮ᱾ ᱚᱠᱚᱭ ᱚᱣᱟᱨ ᱵᱚᱱᱟᱭ? ᱟᱹᱭᱫᱟᱹᱨ ᱵᱟᱹᱱᱩᱜᱼᱟ, ᱵᱟᱧᱪᱟᱣ ᱨᱮᱱᱟᱜ ᱟᱹᱭᱫᱟᱹᱨ ᱵᱟᱹᱱᱩᱜᱼᱟ, ᱥᱤᱠᱷᱱᱟᱹᱛ ᱨᱮᱱᱟᱜ ᱜᱚᱱᱚᱝ ᱵᱟᱹᱱᱩᱜ ᱟᱱ, ᱟᱨᱡᱟᱣ ᱫᱷᱚᱱ ᱨᱮᱱᱟᱜ ᱜᱚᱱᱚᱝ ᱵᱟᱹᱱᱩᱜ ᱟᱱ, ᱱᱟᱪᱟᱨ ᱢᱟᱭᱟᱢ ᱨᱮᱱᱟᱜ ᱟᱹᱭᱫᱟᱹᱨ ᱜᱚᱱᱚᱝ ᱫᱚ ᱛᱤᱥ ᱦᱚᱸ ᱵᱟᱝ ᱵᱚᱱ ᱧᱟᱢ ᱜᱮᱭᱟ᱾